ᱥᱟᱱᱟᱢ ᱠᱚ ᱡᱚᱦᱟᱨ᱾ ᱛᱮᱦᱮᱧ ᱫᱚ ᱦᱩᱭᱩᱜ ᱠᱟᱱᱟ ᱥᱟᱱ ᱵᱚᱸᱜᱟ 51 ᱚᱛᱮ ᱢᱟᱦᱟ ᱟᱨ ᱵᱟᱝ 19 ᱚᱜᱚᱥᱴ, ᱥᱳᱢᱵᱟᱨ᱾ ᱟᱥᱟᱞᱤᱧ ᱥᱟᱱᱟᱢ ᱠᱷᱮᱨᱣᱟᱲ ᱟᱹᱫᱤᱵᱟᱹᱥᱤ ᱱᱟᱭ ᱱᱟᱯᱟᱭ ᱨᱮ ᱢᱮᱱᱟᱜ ᱵᱚᱱᱟ᱾ ᱟᱨ ᱛᱮᱦᱮᱧ ᱫᱚ ᱵᱟᱲᱟᱭ ᱜᱮᱭᱟᱵᱚᱱ ᱜᱚᱢᱦᱟ ᱯᱚᱨᱚᱵᱽ᱾ ᱟᱨ ᱛᱮᱦᱮᱧ ᱫᱚ ᱞᱮᱴᱚᱭᱟᱵᱚ, ᱯᱤᱴᱷᱟᱹᱭᱟᱵᱚ, ᱡᱚᱢᱟᱵᱚ, ᱨᱟᱹᱥᱠᱟᱹᱭᱟᱵᱚ, ᱡᱤᱞᱟᱵᱚ, ᱨᱟᱹᱥᱠᱟᱹ ᱨᱮᱵᱚ ᱛᱟᱦᱮᱱᱟ᱾ ᱟᱨ ᱞᱟᱜᱽᱬᱮ ᱠᱚ ᱱᱟᱦᱟᱜ ᱵᱚ ᱮᱱᱮᱡᱼᱟ᱾ ᱛᱮᱦᱮᱧᱟᱜ ᱫᱤᱱ ᱫᱚ ᱱᱚᱝᱠᱟᱱ ᱫᱤᱱ ᱠᱟᱱᱟ, ᱱᱚᱣᱟ ᱫᱚ ᱱᱟᱦᱟᱜ ᱜᱚᱢᱦᱟ ᱯᱚᱨᱚᱵᱽ᱾ ᱟᱨ ᱡᱤᱨᱟᱹᱣ ᱞᱟᱸᱜᱟ ᱨᱟᱲᱮᱡ ᱯᱚᱨᱚᱵᱽ ᱠᱟᱱ ᱛᱟᱵᱚᱱᱟ᱾ ᱟᱨ ᱛᱮᱦᱮᱧᱟᱜ ᱯᱨᱳᱜᱨᱟᱢ ᱫᱚ ᱫᱚᱦᱚ ᱟᱠᱟᱱᱟ ᱱᱚᱣᱟ ᱨᱟᱠᱷᱟ ᱥᱤᱢᱟᱹ ᱫᱷᱟᱨᱮ ᱫᱷᱟᱨᱮ ᱛᱮ ᱱᱟᱦᱟᱜ ᱛᱟᱞᱮ ᱴᱷᱟᱹᱵᱩ ᱚᱲᱟᱜ ᱯᱤᱪᱷᱤ 10ᱴᱤ ᱠᱟᱛᱮᱫ ᱨᱚᱦᱚᱭ ᱦᱩᱭᱩᱜᱼᱟ᱾ ᱟᱨ ᱱᱚᱰᱮ 100 ᱜᱷᱚᱨ ᱯᱟᱠᱷᱟᱯᱟᱠᱷᱤ ᱢᱮᱱᱟᱜᱼᱟ ᱱᱚᱣᱟ ᱡᱟᱢᱰᱤᱦᱟᱹ ᱟᱹᱛᱩ ᱨᱮ᱾ ᱟᱨ ᱛᱮᱦᱮᱧ ᱫᱚ ᱱᱟᱦᱟᱜ ᱚᱱᱟ ᱯᱨᱳᱜᱨᱟᱢ ᱫᱚᱦᱚ ᱟᱠᱟᱱᱟ᱾ ᱟᱨ ᱴᱷᱤᱠ ᱜᱮᱭᱟ, ᱦᱮᱡ ᱡᱟᱣᱨᱟᱜ ᱠᱟᱱᱟ ᱠᱚ, ᱟᱫᱚ ᱠᱟᱹᱢᱤ ᱵᱚ ᱮᱦᱚᱵ ᱡᱟᱣᱨᱟᱭᱟ᱾ ᱥᱤᱢᱟᱹ ᱵᱚ ᱧᱮᱞ ᱤᱫᱤᱭᱟ ᱟᱨ ᱛᱟᱞᱮ ᱴᱷᱟᱹᱵᱩ ᱵᱚ ᱨᱚᱦᱚᱭ ᱤᱫᱤᱭᱟ᱾ ᱱᱚᱜᱼᱚᱭ ᱞᱮ ᱥᱟᱯᱲᱟᱣᱮᱱᱟ, ᱟᱫᱚ ᱟᱨ ᱠᱚ ᱦᱤᱡᱩᱜ ᱠᱟᱱ ᱜᱮᱭᱟ᱾ ᱱᱤᱛᱚᱜ ᱫᱚᱞᱮ ᱨᱮᱞᱟᱣ ᱞᱮᱱ ᱜᱮ᱾ ᱡᱤᱞ ᱟᱹᱜᱩ᱾ ᱡᱤᱞ ᱟᱹᱜᱩ ᱩᱛᱟᱹᱨᱚᱜᱼᱟ᱾ ᱦᱳᱭ᱾ ᱚᱛ, ᱚᱛ, ᱚᱛ ᱢᱮ, ᱚᱛ ᱢᱮ᱾ ᱵᱟᱥ, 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 ᱵᱟᱥ᱾ ᱱᱤᱛᱚᱜ ᱱᱟᱥᱮᱱᱟᱜ ᱤᱭᱟᱹ ᱠᱟᱛᱮ ᱱᱟᱥᱮᱱᱟᱜ ᱠᱚᱴᱮᱡ ᱢᱮ᱾ ᱦᱮᱸ, ᱤᱱᱟᱹᱜᱮ, ᱤᱱᱟᱹᱜᱮ᱾ ᱛᱟᱦᱞᱮ ᱫᱚ ᱱᱚᱝᱠᱟ ᱴᱷᱚᱠᱟᱣ ᱠᱟᱛᱮ ᱠᱚ ᱨᱚᱦᱚᱭᱟ᱾ ᱵᱟᱢ ᱴᱷᱚᱠᱟᱣ ᱠᱷᱟᱱ ᱫᱚ ᱵᱟᱝ ᱫᱟᱨᱮᱜᱼᱟ᱾ ᱵᱟᱝ ᱫᱟᱨᱮᱜᱼᱟ᱾ ᱱᱟᱛᱮ ᱠᱚ ᱪᱟᱹᱞᱩ ᱟᱠᱟᱜᱼᱟ ᱨᱚᱦᱚᱭ ᱡᱳᱨᱥᱳᱨ᱾ ᱪᱷᱩᱴᱟᱹᱣ ᱦᱩᱭ ᱠᱟᱱᱟ᱾ ᱚᱲᱟᱜ ᱯᱤᱪᱷᱤ 10ᱴᱤ ᱠᱟᱛᱮ ᱨᱚᱦᱚᱭ ᱪᱟᱹᱞᱩ ᱟᱠᱟᱱᱟ᱾ ᱟᱨ ᱯᱟᱠᱷᱟᱯᱟᱠᱷᱤ 200 ᱞᱮ ᱨᱚᱦᱚᱭ ᱠᱟᱜ ᱛᱟᱞᱮ ᱴᱷᱟᱹᱵᱩ, ᱟᱨ ᱠᱚ ᱪᱷᱩᱴᱟᱹᱣ ᱟᱠᱟᱱ ᱜᱮ ᱛᱟᱞᱮᱭᱟ᱾ ᱟᱨ ᱱᱚᱣᱟ ᱫᱚ ᱥᱤᱢᱟᱹ ᱦᱚᱸ ᱵᱟᱰᱟᱭᱚᱜᱼᱟ, ᱟᱨ ᱚᱱᱟ ᱫᱟᱨᱮ ᱞᱮᱱᱠᱷᱟᱱ ᱫᱚ ᱪᱮᱴᱮᱨ ᱵᱚᱪᱷᱚᱨ ᱦᱚᱸ ᱰᱟᱭᱨᱮᱠᱴ ᱱᱚᱰᱮ ᱠᱚ ᱚᱨ ᱟᱹᱜᱩᱭᱟ᱾ ᱟᱨ ᱡᱚᱢ ᱦᱚᱸᱵᱚ ᱡᱚᱢ ᱫᱟᱲᱮᱭᱟᱜᱼᱟ, ᱫᱟᱨᱮ ᱦᱚᱸ ᱠᱟᱹᱢᱤ ᱨᱮ ᱞᱟᱜᱟᱜᱼᱟ, ᱟᱨ ᱥᱤᱢᱟᱹ ᱞᱮᱠᱟ ᱦᱚᱸ ᱚᱱᱟ ᱥᱩᱫᱮ ᱫᱤᱱ ᱞᱟᱹᱜᱤᱫ ᱛᱟᱦᱮᱸ ᱩᱛᱟᱹᱨᱚᱜᱼᱟ᱾ ᱚᱱᱟ ᱠᱷᱟᱹᱛᱤᱨ ᱱᱟᱦᱟᱜ ᱱᱚᱣᱟ ᱡᱳᱡᱚᱱᱟ ᱫᱚ ᱡᱟᱢᱰᱷᱤᱭᱟᱹ ᱟᱹᱛᱩ ᱦᱚᱲ ᱡᱷᱚᱛᱚ ᱦᱚᱲ ᱢᱮᱥᱟ ᱠᱟᱛᱮ ᱡᱳᱡᱚᱱᱟ ᱦᱩᱭ ᱠᱟᱱᱟ ᱟᱨ ᱪᱟᱹᱞᱩ ᱠᱟᱱᱟ ᱜᱚᱢᱦᱟ ᱯᱟᱨᱟᱵᱽ ᱨᱮ᱾ ᱴᱷᱤᱠ ᱜᱮᱭᱟ, ᱱᱚᱣᱟ ᱠᱚ ᱪᱟᱵᱟ ᱵᱟᱲᱟ ᱠᱟᱛᱮ ᱟᱫᱚ ᱟᱨᱦᱚᱸ ᱞᱮᱴᱚ ᱯᱤᱴᱷᱟᱹ ᱠᱚ ᱡᱚᱢ ᱦᱩᱭᱩᱜᱼᱟ᱾ ᱠᱩᱞᱦᱤ ᱫᱚ ᱱᱤᱛ ᱠᱷᱚᱱ ᱜᱮ ᱡᱚᱨᱚ ᱡᱚᱨᱚᱜ ᱠᱟᱱ ᱞᱮᱠᱟ ᱵᱩᱡᱷᱟᱹᱜ ᱠᱟᱱᱟ᱾ ᱱᱤᱛᱚᱜ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱪᱟᱹᱞᱩ ᱟᱠᱟᱱᱟ᱾ ᱡᱟᱹᱥᱛᱤ ᱥᱩᱱᱩᱢ ᱫᱚ ᱡᱚᱢ ᱴᱷᱤᱠ ᱵᱟᱝ ᱠᱟᱱᱟ᱾ ᱚᱱᱟ ᱫᱚ ᱚᱞᱯᱚ ᱥᱩᱱᱩᱢ ᱮᱢ ᱠᱟᱱᱟ, ᱠᱚᱢ ᱥᱩᱱᱩᱢ ᱮᱢ ᱠᱟᱱᱟ᱾ ᱞᱮᱴᱚ ᱵᱟᱠᱷᱨᱟ 1 ᱠᱤᱞᱳ ᱪᱮᱛᱟᱱ ᱨᱮ ᱦᱩᱭᱩᱜᱼᱟ᱾ ᱪᱚᱸᱫᱟ ᱪᱟᱹᱞᱩ ᱟᱠᱟᱱᱟ᱾ ᱠᱚᱥᱟ ᱜᱟᱹᱰᱤ ᱞᱤᱧ ᱩᱰᱩᱠ ᱧᱚᱜ ᱠᱟᱜᱼᱟ ᱥᱟᱸᱜᱟᱛ ᱛᱟᱹᱞᱤᱧ, ᱥᱮ ᱪᱮᱫ ᱮᱢ ᱢᱮᱱᱮᱫ ᱛᱟᱞᱟᱝ? ᱦᱮᱸ, ᱦᱮᱸ᱾ ᱞᱚᱞᱚ ᱜᱮᱭᱟ᱾ ᱟᱹᱰᱤ ᱢᱚᱡᱟ᱾ ᱥᱮ ᱪᱮᱫ ᱮᱢ ᱢᱮᱱᱟ ᱥᱟᱸᱜᱟᱛ ᱛᱟᱹᱞᱤᱧ? ᱦᱮᱸ? ᱱᱚᱛᱮ ᱨᱮᱫᱚ ᱱᱚᱜᱼᱚᱭ ᱯᱩᱨᱟᱹ ᱵᱟᱜᱚ ᱦᱩᱭᱱᱟ ᱟᱨ ᱱᱚᱜᱼᱚᱭ ᱦᱚᱞᱚᱝ ᱯᱩᱨᱟᱹ ᱨᱮᱰᱤ᱾ ᱜᱷᱟᱱᱴᱟ ᱧᱚᱜ ᱦᱚᱪᱚᱭ ᱛᱟᱞᱟᱝ᱾ ᱟᱨ ᱱᱤᱛᱚᱜ ᱞᱮᱴᱚ ᱡᱚᱢ ᱦᱩᱭᱩᱜ ᱠᱟᱱᱟ᱾ ᱟᱹᱰᱤ ᱠᱚᱲᱟ, ᱟᱹᱰᱤ ᱢᱚᱡᱽ᱾ ᱥᱮ ᱪᱮᱫ ᱮᱢ ᱢᱮᱱᱮᱫ ᱛᱟᱞᱟᱝ? ᱡᱚᱢ ᱦᱩᱭ ᱠᱮᱜᱼᱟᱢ? ᱤᱥ, ᱠᱟᱹᱴᱤᱡ ᱵᱚᱸᱜᱟ ᱧᱚᱜ ᱞᱟᱥᱮ᱾ ᱤᱥ, ᱵᱚᱸᱜᱟ ᱫᱚᱨᱠᱟᱨ ᱠᱟᱱᱟ ᱥᱮ᱾ ᱞᱮᱴᱚ ᱥᱟᱶᱛᱮ ᱢᱩᱱᱜᱟᱹ ᱟᱲᱟᱜ᱾ ᱱᱚᱛᱮ ᱨᱮᱠᱚ ᱡᱚᱢ ᱪᱟᱹᱞᱩ ᱟᱠᱟᱫ ᱠᱚ᱾ ᱟᱨ ᱱᱤᱛᱚᱜ ᱫᱚ ᱞᱮᱴᱚ ᱠᱚ ᱡᱚᱢ ᱵᱟᱲᱟ ᱠᱟᱛᱮ ᱟᱨᱦᱚᱸ ᱩᱛᱩ ᱪᱚᱸᱫᱟ ᱮᱦᱚᱵ ᱮᱱᱟ᱾ ᱟᱨ ᱱᱚᱜᱼᱚᱭ ᱚᱱᱟ ᱡᱤᱞ ᱫᱚ ᱴᱷᱤᱠ ᱜᱮᱭᱟ, ᱵᱚ ᱪᱚᱸᱫᱟ ᱞᱮᱜᱮ᱾ ᱟᱨ ᱱᱤᱭᱟᱹ ᱯᱚᱨᱮ ᱟᱨᱦᱚᱸ ᱟᱨ ᱫᱩᱦᱲᱟᱹ ᱠᱷᱮᱯ ᱱᱟᱜ ᱢᱮᱱᱟᱜᱼᱟ, ᱚᱱᱟ ᱦᱚᱸ ᱡᱤᱞ ᱜᱮᱵᱚ ᱪᱚᱸᱫᱟᱭᱟ᱾ ᱟᱨ ᱴᱷᱤᱠ ᱜᱮᱭᱟ, ᱱᱚᱣᱟ ᱫᱚ ᱠᱟᱹᱴᱤᱡ ᱵᱚ ᱵᱟᱜᱚ ᱧᱚᱜ ᱠᱟᱹᱥᱤ ᱡᱤᱞ ᱞᱮᱠᱟ ᱵᱚ ᱩᱛᱩᱭᱟ, ᱟᱫᱚ ᱵᱚ ᱮᱢᱟ ᱠᱟᱜᱼᱟ᱾ ᱡᱚᱢ ᱪᱟᱹᱞᱩᱭᱮᱱᱟ ᱥᱮᱠᱮᱱᱰ ᱯᱷᱮᱡᱽ, ᱡᱤᱞ ᱠᱚᱥᱟ ᱡᱚᱢ ᱦᱩᱭᱩᱜ ᱠᱟᱱᱟ᱾ ᱤᱱᱟᱹ ᱯᱚᱨᱮ ᱱᱟᱦᱟᱜ ᱛᱷᱟᱨᱰ ᱯᱷᱮᱡᱽ ᱢᱮᱱᱟᱜᱼᱟ, ᱟᱨᱦᱚᱸ ᱡᱤᱞ ᱥᱟᱞᱟᱜ ᱫᱟᱠᱟ᱾ ᱟᱨ ᱴᱷᱤᱠ ᱜᱮᱭᱟ, ᱵᱚ ᱡᱚᱢᱟ ᱵᱚ᱾ ᱟᱨ ᱛᱮᱦᱮᱧ ᱟᱹᱰᱤ ᱡᱳᱨᱥᱳᱨ ᱱᱟᱦᱟᱜ ᱟᱭᱴᱮᱢᱚᱜᱼᱟ ᱱᱚᱜᱼᱚᱭ᱾ ᱛᱮᱦᱮᱧ ᱫᱚ ᱜᱚᱢᱦᱟ ᱯᱟᱨᱟᱵᱽ ᱠᱟᱱᱟ, ᱟᱹᱰᱤ ᱠᱚᱲᱟ ᱱᱟᱦᱟᱜ ᱞᱮᱴᱚ ᱯᱤᱴᱷᱟᱹ᱾ ᱟᱨ ᱱᱚᱣᱟ ᱟᱹᱛᱩ ᱯᱟᱥᱴᱟ ᱠᱷᱚᱱᱟᱜ ᱟᱨᱦᱚᱸ ᱱᱟᱦᱟᱜ 1 ᱠᱤᱞᱳ, 1 ᱠᱤᱞᱳ ᱠᱟᱛᱮᱫ ᱦᱟᱹᱴᱤᱧ ᱯᱟᱲᱟᱜ ᱠᱟᱱᱟ᱾ ᱱᱚᱣᱟ ᱫᱚ ᱛᱮᱦᱮᱧ ᱢᱤᱫᱴᱮᱱ ᱨᱟᱹᱥᱠᱟᱹ ᱫᱤᱱ ᱠᱟᱱᱟ, ᱜᱚᱢᱦᱟ ᱯᱟᱨᱟᱵᱽ ᱟᱹᱰᱤ ᱠᱚᱲᱟ ᱢᱟᱱᱟᱣ ᱵᱟᱛᱟᱣ ᱦᱩᱭᱩᱜ ᱠᱟᱱᱟ᱾ ᱠᱚᱪᱚᱨ ᱪᱮᱫ ᱮᱢ ᱢᱮᱱᱮᱫ ᱛᱟᱞᱟᱝ? ᱴᱷᱤᱠ᱾ ᱦᱳᱭ᱾ ᱯᱩᱨᱟᱹ ᱴᱷᱤᱠ᱾ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱮᱱᱟᱝ ᱩᱛᱩ, ᱞᱟᱡ ᱠᱟᱴᱟ ᱫᱚ ᱡᱤᱞ, ᱱᱚᱣᱟ ᱜᱟᱯᱟ ᱡᱚᱢ ᱦᱩᱭᱩᱜᱼᱟ᱾ ᱛᱚ ᱚᱱᱟ ᱟᱲᱟᱜ ᱱᱚᱣᱟ ᱡᱚᱢ, ᱵᱟᱥ ᱡᱚᱢ ᱦᱩᱭᱩᱜᱼᱟ᱾ ᱧᱮᱞ ᱫᱟᱲᱮᱭᱟᱜ ᱠᱟᱱᱟ ᱚᱠᱟ ᱥᱩᱠᱨᱤ, ᱱᱚᱣᱟ ᱨᱮ ᱡᱚᱢ ᱦᱩᱭᱩᱜᱼᱟ᱾ ᱫᱟᱠᱟ ᱱᱚᱜᱼᱚᱭ ᱯᱩᱨᱟᱹ ᱨᱮᱰᱤ, ᱫᱟᱜ ᱠᱚ, ᱵᱩᱞᱩᱝ ᱠᱚ᱾ ᱛᱮᱦᱮᱧ ᱵᱚᱱ ᱧᱮᱞᱟ ᱛᱤᱱᱟᱹᱜ ᱨᱮᱵᱚ ᱡᱚᱢᱮᱜᱼᱟ᱾ ᱜᱩᱴᱟᱹ ᱠᱩᱲᱤ ᱦᱩᱭᱱᱟ᱾ ᱱᱩᱭ ᱫᱚ ᱜᱩᱴᱟᱹ ᱠᱩᱲᱤ᱾ ᱦᱮᱸ, ᱦᱮᱸ᱾ ᱡᱚᱢ ᱦᱩᱭᱱᱟ ᱟᱹᱰᱤ ᱜᱚᱲᱟ᱾ ᱟᱨ ᱞᱮᱴ ᱧᱚᱜ ᱮᱱ ᱛᱟᱵᱚᱱᱟ᱾ ᱟᱨ ᱱᱤᱛᱚᱜ ᱡᱟᱹᱯᱤᱫ ᱦᱩᱭᱩᱜᱼᱟ᱾ ᱟᱹᱰᱤᱜᱟᱱ ᱢᱮᱫ ᱠᱚ ᱨᱟᱜᱟ ᱨᱟᱜᱟ ᱵᱩᱡᱷᱟᱹᱣ ᱮᱱᱟ, ᱡᱟᱹᱯᱤᱫ ᱥᱟᱱᱟ ᱠᱟᱱᱟ᱾ ᱟᱨ ᱴᱷᱤᱠ ᱜᱮᱭᱟ, ᱱᱚᱣᱟ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ, ᱠᱚᱢᱮᱱᱴ ᱢᱟᱫᱽᱫᱷᱚᱢ ᱛᱮ ᱵᱚ ᱞᱟᱹᱭ ᱢᱟ᱾ ᱟᱨ ᱵᱮᱥ ᱵᱚ ᱵᱩᱡᱷᱟᱹᱣ ᱠᱷᱟᱱ ᱫᱚ ᱦᱮᱢᱵᱨᱚᱢ ᱠᱚᱨᱡᱚ ᱵᱞᱚᱜ ᱪᱮᱱᱮᱞ ᱥᱟᱵᱥᱠᱨᱟᱭᱤᱵ ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱵᱚ ᱦᱤᱲᱤᱧ ᱢᱟ᱾ ᱱᱚᱝᱠᱟ ᱜᱮ ᱟᱨᱚ ᱵᱷᱤᱰᱤᱭᱳ ᱠᱟᱛᱮ ᱵᱚ ᱥᱮᱴᱮᱨᱚᱜᱼᱟ᱾ ᱛᱮᱦᱮᱧ ᱞᱟᱹᱜᱤᱫ ᱫᱚ ᱱᱤᱱᱟᱹᱜ ᱜᱮ᱾ ᱢᱟ ᱛᱚᱵᱮ ᱥᱟᱱᱟᱢ ᱠᱚ ᱥᱟᱹᱜᱩᱱ ᱡᱚᱦᱟᱨ᱾